ᱵᱚᱱ ᱜᱟᱞᱢᱟᱨᱟᱣᱟ᱾ ᱮᱱᱠᱷᱟᱱ ᱟᱵᱚᱣᱟᱜ ᱵᱚᱸᱜᱟ ᱫᱚ ᱛᱤᱱᱟᱹᱜ? ᱟᱵᱚᱣᱟᱜ ᱫᱚ ᱪᱮᱫ ᱫᱷᱚᱨᱚᱢ, ᱢᱟᱲᱟᱝ ᱞᱟᱹᱭ ᱞᱮᱯᱮ ᱥᱮ? ᱥᱟᱨᱱᱟ ᱫᱷᱚᱨᱚᱢ᱾ ᱥᱟᱨᱱᱟ ᱫᱷᱚᱨᱚᱢ᱾ ᱟᱵᱚᱣᱟᱜ ᱫᱷᱚᱨᱚᱢ ᱛᱷᱟᱱ ᱫᱚ? ᱡᱟᱦᱮᱨ ᱜᱟᱲ᱾ ᱡᱟᱦᱮᱨ ᱜᱟᱲ᱾ ᱟᱵᱚᱣᱟᱜ ᱫᱷᱚᱨᱚᱢ ᱫᱟᱨᱮ ᱫᱚ? ᱥᱟᱨᱡᱚᱢ ᱫᱟᱨᱮ᱾ ᱥᱟᱨᱡᱚᱢ ᱫᱟᱨᱮ᱾ ᱱᱚᱣᱟ ᱠᱚ ᱯᱮ ᱪᱮᱫ ᱟᱠᱟᱫᱼᱟ? ᱦᱳᱭ᱾ ᱴᱷᱤᱠ᱾ ᱮᱱᱠᱷᱟᱱ ᱟᱵᱚᱣᱟᱜ ᱡᱟᱦᱮᱨ ᱫᱚ ᱛᱤᱱᱟᱹᱜ? ᱚᱱᱟ ᱦᱚᱸᱧ ᱞᱟᱹᱭ ᱟᱠᱟᱫ ᱯᱮᱭᱟ, ᱥᱤᱧ ᱵᱤᱨ ᱡᱟᱦᱮᱨ, ᱢᱟᱱ ᱵᱤᱨ ᱡᱟᱦᱮᱨ, ᱢᱟᱫᱮ ᱵᱤᱨ ᱡᱟᱦᱮᱨ, ᱯᱮᱭᱟ᱾ ᱦᱮᱸ ᱪᱮ? ᱟᱵᱚ ᱫᱚ ᱱᱚᱣᱟ ᱯᱮᱭᱟ ᱵᱚᱸᱜᱟ ᱵᱷᱤᱛᱨᱤ ᱨᱮᱜᱮ, ᱱᱚᱣᱟ ᱯᱮᱭᱟ ᱵᱚᱸᱜᱟ ᱛᱷᱟᱱ ᱛᱟᱵᱚᱱ ᱢᱮᱱᱟᱜᱼᱟ, ᱚᱱᱟ ᱞᱮᱠᱟ ᱛᱮᱜᱮ ᱯᱮᱭᱟ ᱡᱟᱦᱮᱨ ᱛᱟᱵᱚᱱ ᱢᱮᱱᱟᱜᱼᱟ, ᱚᱱᱟ ᱞᱮᱠᱟ ᱛᱮᱜᱮ ᱟᱵᱚᱣᱟᱜ ᱵᱚᱸᱜᱟ ᱦᱚᱸ ᱛᱟᱵᱚᱱ ᱯᱮᱭᱟ᱾ ᱪᱮᱫ ᱪᱮᱫ ᱯᱮᱭᱟ? ᱢᱤᱫ ᱫᱚ ᱦᱩᱭᱩᱜ ᱠᱟᱱᱟ ᱡᱟᱢᱵᱮ, ᱵᱟᱨ ᱫᱚ ᱦᱩᱭᱩᱜ ᱠᱟᱱᱟ ᱛᱚᱯᱟᱜ, ᱯᱮ ᱨᱮᱫᱚ ᱦᱩᱭᱩᱜ ᱠᱟᱱᱟ ᱠᱩᱴᱟᱹᱢ᱾ ᱦᱮᱸ ᱪᱮ? ᱡᱟᱢᱵᱮ ᱱᱚᱣᱟ ᱞᱮᱠᱟ ᱵᱚᱱ ᱵᱚᱸᱜᱟ ᱠᱚᱣᱟ, ᱡᱟᱢᱵᱮ ᱠᱚᱣᱟ ᱵᱚᱱ, ᱟᱨ ᱛᱚᱯᱟᱜ ᱦᱚᱸᱵᱚᱱ ᱛᱚᱯᱟᱜ ᱠᱚᱣᱟ, ᱢᱟᱱᱮ ᱜᱮᱫ ᱛᱚᱯᱟᱜ ᱠᱚᱣᱟ ᱵᱚᱱ, ᱟᱨ ᱠᱩᱴᱟᱹᱢ ᱦᱚᱸᱵᱚᱱ ᱠᱩᱴᱟᱹᱢ ᱠᱚᱣᱟ᱾ ᱦᱮᱸ ᱪᱮ? ᱦᱳᱭ᱾ ᱠᱩᱴᱟᱹᱢ ᱠᱚᱣᱟ ᱵᱚᱱ᱾ ᱟᱪᱪᱷᱟ, ᱚᱠᱟ ᱞᱮᱠᱟ? ᱡᱟᱢᱵᱮ ᱫᱚ ᱚᱠᱚᱭ? ᱡᱟᱦᱮᱨ ᱮᱨᱟ ᱡᱟᱦᱟᱸ ᱡᱚᱦᱚᱜ ᱵᱚᱱ ᱵᱚᱸᱜᱟ ᱟᱭᱟ, ᱩᱱ ᱡᱚᱦᱚᱜ ᱫᱚ ᱡᱟᱢᱵᱮ᱾ ᱡᱟᱢᱵᱮ ᱫᱚ ᱚᱠᱟ ᱞᱮᱠᱟ? ᱢᱟᱱᱮ ᱱᱟᱹᱲᱤ ᱥᱩᱢᱩᱝ ᱜᱮ ᱜᱮᱫᱚᱜᱼᱟᱭ, ᱟᱫᱷᱟ ᱜᱮ ᱢᱟᱭᱟᱝ ᱚᱰᱚᱠᱚᱜ ᱫᱷᱟᱹᱵᱤᱡ ᱜᱮ, ᱛᱟᱭᱚᱢ ᱯᱩᱨᱟᱹ ᱫᱚ ᱵᱟᱭ ᱛᱚᱯᱟᱜ ᱩᱛᱟᱹᱨᱚᱜᱼᱟ᱾ ᱡᱟᱦᱮᱨ ᱮᱨᱟ ᱡᱟᱦᱟᱸ ᱡᱚᱦᱚᱜ ᱵᱚᱱ ᱵᱚᱸᱜᱟᱭᱟ, ᱩᱱ ᱡᱚᱦᱚᱜ ᱫᱚᱵᱚᱱ ᱡᱟᱢᱵᱮ ᱠᱚᱣᱟ᱾ ᱦᱩᱭᱱᱟ? ᱦᱳᱭ᱾ ᱡᱟᱢᱵᱮ᱾ ᱛᱟᱯᱚᱨᱮ ᱫᱚᱥᱟᱨ ᱫᱚ ᱦᱩᱭᱩᱜ ᱠᱟᱱᱟ ᱛᱚᱯᱟᱜ᱾ ᱛᱚᱯᱟᱜ ᱫᱚ ᱡᱟᱦᱮᱨ ᱮᱨᱟ ᱵᱮᱜᱚᱨ ᱩᱱᱠᱩ ᱢᱚᱬᱮ ᱠᱚ ᱞᱤᱴᱟᱹ ᱥᱟᱶᱛᱮ ᱡᱟᱦᱟᱸ ᱨᱟᱠᱟᱵ ᱵᱚᱸᱜᱟ ᱢᱮᱱᱟᱜ ᱟᱠᱟᱫ ᱠᱚᱣᱟ, ᱩᱱᱠᱩ ᱫᱚ ᱛᱚᱯᱟᱜ᱾ ᱦᱮᱸ ᱪᱮ? ᱦᱳᱭ᱾ ᱛᱚᱯᱟᱜ ᱢᱟᱱᱮ ᱩᱱᱠᱩ ᱫᱚ ᱦᱚᱴᱚᱜ ᱵᱚᱱ ᱜᱮᱫ ᱛᱚᱯᱟᱜ ᱠᱚᱣᱟ᱾ ᱦᱮᱸ ᱪᱮ? ᱱᱩᱭ ᱫᱚ ᱦᱚᱴᱚᱜ ᱨᱮᱵᱚᱱ ᱡᱟᱢᱵᱮ ᱠᱮᱫᱮᱭᱟ ᱡᱟᱦᱮᱨ ᱮᱨᱟ ᱡᱚᱦᱚᱜ ᱫᱚ, ᱟᱨ ᱵᱟᱫ ᱵᱟᱹᱠᱤ ᱮᱴᱟᱜ ᱵᱚᱸᱜᱟ ᱵᱩᱨᱩ ᱠᱚᱫᱚ ᱵᱚᱱ ᱛᱚᱯᱟᱜ ᱠᱮᱫ ᱠᱚᱣᱟ᱾ ᱛᱮᱥᱟᱨ ᱨᱮᱫᱚ ᱦᱩᱭᱩᱜ ᱠᱟᱱᱟ ᱠᱩᱴᱟᱹᱢ᱾ ᱠᱩᱴᱟᱹᱢ, ᱦᱮᱸ ᱪᱮ? ᱦᱳᱭ᱾ ᱠᱩᱴᱟᱹᱢ ᱫᱚ ᱡᱟᱦᱮᱨ ᱮᱨᱟ, ᱢᱚᱬᱮ ᱠᱚ ᱞᱤᱴᱟᱹ, ᱩᱱᱠᱩ ᱫᱚ ᱵᱟᱵᱚᱱ ᱠᱩᱴᱟᱹᱢ ᱠᱚᱣᱟ, ᱟᱵᱚᱨᱮᱱ ᱦᱟᱯᱲᱟᱢ ᱠᱚᱵᱚᱱ ᱠᱩᱴᱟᱹᱢ ᱟᱠᱚᱣᱟ᱾ ᱪᱤᱞᱤ ᱠᱚᱵᱚᱱ ᱠᱩᱴᱟᱹᱢ ᱟᱠᱚᱣᱟ? ᱦᱟᱯᱲᱟᱢ᱾ ᱦᱟᱯᱲᱟᱢ ᱠᱚᱵᱚᱱ ᱠᱩᱴᱟᱹᱢ ᱟᱠᱚᱣᱟ᱾ ᱦᱟᱯᱲᱟᱢ ᱠᱚᱵᱚᱱ ᱠᱩᱴᱟᱹᱢ ᱟᱠᱚᱣᱟ᱾ ᱚᱱᱮ ᱩᱱ ᱡᱚᱦᱚᱜ ᱫᱚ ᱪᱮᱫ ᱵᱟᱯᱞᱟ ᱢᱟᱱᱮ ᱦᱩᱭᱩᱜ, ᱪᱟᱹᱰᱤ ᱵᱚᱸᱜᱟ ᱦᱩᱭᱩᱜ, ᱟᱨ ᱵᱟᱝᱠᱷᱟᱱ ᱱᱚᱣᱟ ᱜᱩᱥᱴᱤ ᱵᱚᱱ ᱵᱚᱸᱜᱟ, ᱯᱟᱹᱨᱤᱥ ᱵᱚᱱ ᱵᱚᱸᱜᱟ ᱵᱩᱨᱩ ᱡᱚᱦᱚᱜ, ᱴᱟᱺᱰᱤ ᱵᱚᱸᱜᱟ, ᱜᱚᱲᱟ ᱵᱚᱸᱜᱟ, ᱪᱮᱫ ᱠᱚ ᱢᱟᱱᱮ ᱜᱩᱥᱴᱤ ᱵᱚᱱ ᱵᱚᱸᱜᱟ ᱫᱚ ᱩᱱ ᱡᱚᱦᱚᱜ, ᱟᱨ ᱵᱟᱝᱠᱷᱟᱱ ᱱᱚᱣᱟ ᱪᱮᱫ ᱠᱚ ᱢᱮᱛᱟᱜᱼᱟ, ᱵᱷᱟᱸᱰᱟᱱ ᱡᱚᱦᱚᱜ᱾ ᱦᱳᱭ᱾ ᱦᱮᱸ ᱪᱮ? ᱛᱟᱞᱟ ᱨᱟᱪᱟ ᱨᱮ ᱮᱭᱟᱭ ᱜᱚᱴᱟᱝ ᱥᱟᱠᱟᱢ ᱛᱮ ᱛᱟᱞᱟ ᱨᱟᱪᱟᱨᱮ ᱮᱭᱟᱭ ᱜᱚᱴᱟᱝ ᱥᱚᱡᱷᱮ ᱥᱤᱨᱟᱜ ᱥᱟᱨᱡᱚᱢ ᱥᱟᱠᱟᱢ ᱛᱮ ᱯᱟᱛᱲᱟ ᱠᱟᱛᱮ ᱚᱸᱰᱮ ᱛᱤᱠᱤ ᱦᱩᱲᱩ ᱵᱚᱱ ᱫᱚᱦᱚᱭᱟ ᱛᱟᱞᱟ ᱨᱟᱪᱟᱨᱮ, ᱜᱩᱨᱤᱡ ᱠᱟᱛᱮ ᱚᱱᱟ ᱪᱮᱛᱟᱱ ᱨᱮ ᱛᱤᱠᱤ ᱦᱩᱲᱩ ᱵᱚᱱ ᱫᱚᱦᱚᱭᱟ᱾ ᱦᱮᱸ ᱪᱮ? ᱜᱩᱨᱤᱡ ᱠᱮᱜᱼᱟ ᱵᱚᱱ ᱜᱩᱞᱟᱹᱭ ᱛᱮ, ᱟᱱᱴᱤᱠ ᱠᱚᱞᱚᱠ ᱜᱩᱞᱟᱹᱭ, ᱚᱱᱟᱧ ᱞᱟᱹᱭ ᱟᱠᱟᱫ ᱯᱮ᱾ ᱦᱮᱸ᱾ ᱚᱱᱟ ᱪᱮᱛᱟᱱ ᱨᱮ ᱚᱱᱟ ᱮᱭᱟᱭ ᱜᱚᱴᱟᱝ ᱥᱟᱠᱟᱢ ᱛᱮ ᱡᱟᱦᱟᱸ ᱯᱟᱛᱲᱟ ᱟᱠᱟᱱᱟ, ᱚᱱᱟ ᱵᱚᱱ ᱫᱚᱦᱚ ᱠᱮᱜᱼᱟ᱾ ᱚᱱᱟ ᱪᱮᱛᱟᱱ ᱨᱮ ᱢᱤᱫ ᱯᱟᱹᱭᱞᱟᱹ ᱪᱟᱣᱞᱮ ᱵᱚᱱ ᱫᱚᱦᱚ ᱠᱮᱜᱼᱟ᱾ ᱦᱮᱸ ᱪᱮ? ᱦᱮᱸ᱾ ᱚᱱᱟ ᱪᱮᱛᱟᱱ ᱨᱮ ᱟᱫᱚ ᱛᱟᱝ ᱦᱟᱺᱰᱤ ᱵᱚᱱ ᱵᱚᱸᱜᱟ ᱠᱮᱜᱼᱟ᱾ ᱦᱮᱸ᱾ ᱦᱮᱸ ᱪᱮ? ᱦᱟᱯᱲᱟᱢ ᱠᱚ ᱧᱩᱛᱩᱢ ᱛᱮ, ᱛᱟᱨᱯᱚᱨᱮ ᱚᱸᱰᱮ ᱵᱚᱱ ᱟᱹᱛᱤᱧ ᱠᱚᱣᱟ ᱟᱨ ᱚᱸᱰᱮ ᱵᱚᱱ ᱵᱚᱸᱜᱟ ᱠᱚᱣᱟ᱾ ᱚᱠᱟ ᱞᱮᱠᱟ ᱵᱚᱱ ᱵᱚᱸᱜᱟ ᱠᱚᱣᱟ? ᱠᱩᱴᱟᱹᱢ᱾ ᱠᱩᱴᱟᱹᱢ᱾ ᱦᱮᱸ ᱪᱮ? ᱦᱳᱭ᱾ ᱠᱩᱴᱟᱹᱢ ᱠᱚᱣᱟ ᱵᱚᱱ ᱩᱱᱠᱩ ᱫᱚ᱾ ᱦᱩᱭᱱᱟ? ᱦᱳᱭ᱾ ᱚᱱᱠᱟ ᱮᱱᱠᱷᱟᱱ ᱟᱵᱚᱣᱟᱜ ᱵᱚᱸᱜᱟ ᱫᱚ ᱛᱤᱱᱟᱹᱜᱼᱟ? ᱯᱮᱭᱟᱜᱼᱟ᱾ ᱯᱮᱭᱟ᱾ ᱪᱮᱫ ᱪᱮᱫ? ᱡᱟᱢᱵᱮ, ᱛᱚᱯᱟᱜ, ᱠᱩᱴᱟᱹᱢ᱾ ᱪᱮᱫ ᱠᱮᱜᱼᱟ ᱯᱮ? ᱦᱳᱭ᱾ ᱱᱚᱣᱟ ᱪᱷᱟᱲᱟ ᱮᱴᱟᱜ ᱞᱮᱠᱟ ᱫᱚ ᱵᱟᱵᱚᱱ ᱵᱚᱸᱜᱟ ᱠᱚᱣᱟ᱾ ᱦᱩᱭᱱᱟ? ᱦᱳᱭ᱾ ᱟᱨ ᱡᱟᱜᱟ ᱡᱟᱹᱱᱤ ᱟᱨ ᱵᱚᱸᱜᱟ ᱡᱟᱹᱱᱤ᱾ ᱦᱮᱸ ᱪᱮ? ᱦᱳᱭ᱾ ᱡᱟᱦᱮᱨ ᱮᱨᱟ ᱫᱚ ᱡᱟᱢᱵᱮ, ᱡᱟᱦᱮᱨ ᱮᱨᱟ ᱵᱟᱫ ᱠᱟᱛᱮ ᱡᱟᱦᱟᱸ ᱛᱤᱱᱟᱹᱜ ᱢᱚᱬᱮ ᱠᱚ ᱞᱤᱴᱟᱹ ᱥᱟᱶᱛᱮ ᱨᱟᱠᱟᱵ ᱵᱚᱸᱜᱟ ᱵᱩᱨᱩ ᱠᱚ ᱛᱚᱯᱟᱜ, ᱟᱨ ᱦᱟᱯᱲᱟᱢ ᱠᱚᱫᱚ ᱠᱩᱴᱟᱹᱢ᱾ ᱠᱩᱴᱟᱹᱢ᱾ ᱪᱮᱫ ᱠᱮᱜᱼᱟ ᱯᱮ?